ᱠᱟᱛᱮ ᱩᱱᱤ ᱯᱟᱥᱴᱚᱨ ᱜᱮᱞᱮ ᱞᱟ ᱩᱰᱩᱠ ᱦᱚᱪᱚ ᱠᱟᱫᱮᱭᱟ, ᱯᱟᱥᱴᱚᱨ ᱞᱮ ᱞᱟ ᱦᱚᱪᱚ ᱠᱟᱫᱮᱭᱟ, ᱟᱨ ᱵᱚᱛᱚᱨ ᱛᱮ ᱤᱡ ᱦᱚᱸ ᱤᱡ ᱩᱛᱟᱹᱨ ᱠᱮᱜᱼᱟ, ᱟᱨ ᱢᱟᱹᱡᱷᱤ ᱦᱚᱯᱚᱱ ᱠᱚᱦᱚᱸ ᱜᱷᱮᱨᱟᱣ ᱠᱟᱛᱮ ᱠᱚ ᱩᱰᱩᱠ ᱠᱟᱫᱟ, ᱛᱟᱞᱟ ᱨᱮᱜᱮ ᱠᱚ ᱤᱡ ᱦᱚᱪᱚ ᱠᱮᱫᱟ, ᱫᱟᱹᱲ ᱦᱚᱸ ᱵᱟᱠᱚ ᱫᱟᱹᱲ ᱦᱚᱪᱚ ᱠᱮᱫᱟ᱾ ᱟᱨ ᱚᱱᱟ ᱟᱨ ᱞᱮ ᱢᱮᱛᱟᱭ ᱠᱟᱱᱟ, ᱜᱚᱡ ᱢᱮᱭᱟᱞᱮ, ᱟᱨ ᱢᱟ ᱱᱤᱛᱚᱜ ᱢᱟᱨᱟᱝ ᱵᱩᱨᱩ ᱥᱚᱭᱛᱟᱱᱮᱢ ᱞᱟᱹᱭ ᱞᱮᱜᱼᱟ, ᱢᱟᱨᱟᱝ ᱵᱩᱨᱩ ᱥᱚᱭᱛᱟᱱ ᱫᱚ, ᱢᱟᱨᱟᱝ ᱵᱩᱨᱩᱭ ᱟᱬᱜᱚᱭᱮᱱᱟ, ᱟᱨ ᱢᱟᱨᱟᱝ ᱵᱩᱨᱩ ᱱᱤᱛ ᱫᱚᱭ ᱢᱤᱫ ᱮᱫ ᱞᱮᱭᱟ, ᱟᱨ ᱱᱤᱛ ᱫᱚ ᱤᱥᱚᱨ ᱵᱟᱵᱟ ᱚᱠᱟᱨᱮ ᱤᱫᱤᱭᱮᱫ ᱢᱮᱭᱟ, ᱢᱟ ᱤᱥᱚᱨ ᱟᱞᱞᱟ ᱦᱚᱦᱚᱣᱟᱭ ᱢᱮ, ᱢᱮᱛᱟᱭ ᱠᱟᱱᱟᱞᱮ, ᱵᱩᱡᱽ᱾ ᱛᱮᱦᱮᱧ ᱥᱮᱛᱟᱜ ᱵᱮᱲᱟ ᱨᱮᱱᱟᱜ ᱟᱹᱰᱤ ᱢᱟᱨᱟᱝ ᱛᱟᱡᱟ ᱠᱷᱚᱵᱚᱨ ᱵᱚᱱ ᱧᱮᱞᱟ, ᱡᱟᱦᱟᱸ ᱞᱮᱠᱟ ᱠᱷᱨᱤᱥᱴᱤᱭᱟᱱ ᱠᱚᱭᱤᱡ ᱯᱟᱥᱴᱚᱨ ᱤᱡ ᱦᱚᱸ ᱤᱡ, ᱫᱟᱜ ᱦᱚᱸ ᱫᱟᱜ ᱩᱰᱩᱠᱮᱱ ᱛᱟᱭᱟ᱾ ᱜᱷᱚᱴᱚᱱ ᱱᱚᱣᱟ ᱫᱚ ᱫᱟᱢᱯᱟᱲᱟ ᱨᱤᱱᱤᱡ ᱠᱷᱨᱤᱥᱴᱤᱭᱟᱱ ᱵᱚᱭᱫᱚ ᱠᱚᱴᱷᱟ ᱟᱹᱛᱩ ᱨᱮ ᱦᱮᱡ ᱞᱮᱱ ᱛᱟᱦᱮᱸᱫ ᱟᱨ ᱟᱡ ᱦᱚᱯᱚᱨᱟ ᱡᱟᱶᱟᱭ ᱜᱚᱢᱠᱮ ᱛᱟᱠᱚ ᱚᱸᱰᱮ ᱦᱮᱡ ᱞᱮᱱ ᱛᱟᱦᱮᱸᱫ ᱟᱨ ᱨᱩᱣᱟᱹ ᱦᱟᱹᱥᱩ ᱠᱟᱱ ᱛᱟᱦᱮᱸᱫ᱾ ᱚᱱᱟ ᱤᱫᱤ ᱠᱟᱛᱮ ᱟᱨ ᱚᱸᱰᱮ ᱜᱮ ᱵᱚᱸᱜᱟ ᱫᱤᱥᱚᱢ ᱞᱮᱱ ᱛᱟᱦᱮᱸᱫ ᱟᱨ ᱜᱚᱡ ᱞᱮᱱ ᱛᱟᱦᱮᱸᱫ ᱪᱟᱞᱟᱣᱮᱱ ᱨᱚᱵᱤᱵᱟᱨ ᱦᱤᱞᱳᱜ᱾ ᱟᱨ ᱨᱚᱵᱤᱵᱟᱨ ᱦᱤᱞᱳᱜ ᱜᱚᱡ ᱮᱱᱟ, ᱥᱳᱢᱵᱟᱨ ᱦᱤᱞᱳᱜ ᱫᱚ ᱟᱡ ᱦᱚᱯᱚᱨᱟ ᱚᱲᱟᱜ ᱨᱮᱠᱚ ᱫᱚᱦᱚᱱ ᱠᱮᱫᱮᱭᱟ᱾ ᱡᱟᱦᱟᱸᱭ ᱢᱤᱫᱴᱟᱝ ᱵᱷᱟᱝᱠᱟᱲᱟ ᱯᱟᱥᱴᱚᱨ ᱢᱮᱱᱟᱭᱟ ᱵᱟᱝᱨᱤ ᱯᱩᱥᱤ ᱨᱤᱱᱤᱡ, ᱩᱱᱤ ᱠᱤᱥᱩᱱ ᱦᱟᱸᱥᱫᱟ, ᱩᱱᱤ ᱦᱮᱡ ᱠᱟᱛᱮ ᱱᱚᱝᱠᱟᱭ ᱞᱟᱹᱭᱟᱫ ᱠᱚᱣᱟ, ᱚᱠᱚᱭ ᱦᱚᱸ ᱪᱮᱫ ᱦᱚᱸ ᱵᱟᱝ ᱠᱚ ᱪᱤᱠᱟᱹ ᱫᱟᱲᱮᱭᱟᱜᱼᱟ, ᱟᱯᱮ ᱫᱚ ᱱᱚᱰᱮ ᱜᱮ ᱫᱚᱦᱚᱱᱮ ᱯᱮ, ᱦᱟᱸᱰᱮ ᱫᱟᱢᱯᱟᱲᱟ ᱫᱚ ᱟᱞᱚ ᱯᱮ ᱤᱫᱤᱭᱮᱭᱟ, ᱱᱚᱝᱠᱟᱭ ᱞᱟᱹᱭᱟᱫ ᱠᱚᱣᱟ᱾ ᱟᱨ ᱱᱚᱰᱮ ᱜᱮᱠᱚ ᱫᱚᱦᱚᱱ ᱠᱮᱫᱮᱭᱟ, ᱧᱤᱫᱟᱹ ᱧᱤᱫᱟᱹ ᱜᱮᱠᱚ ᱱᱚᱰᱮ ᱠᱚ ᱛᱚᱯᱟ ᱠᱮᱫᱮᱭᱟ, ᱚᱠᱚᱭ ᱱᱟᱦᱟᱜ ᱠᱷᱨᱤᱥᱴᱤᱭᱟᱱ ᱟᱠᱟᱱᱟ᱾ ᱟᱨ ᱚᱱᱟ ᱠᱚ ᱤᱫᱤ ᱠᱟᱛᱮ ᱟᱹᱰᱤ ᱢᱟᱨᱟᱝ ᱟᱹᱲᱡᱷᱟᱹᱣ ᱥᱨᱤᱥᱴᱤᱭᱮᱱᱟ᱾ ᱟᱨ ᱢᱟᱦᱫᱮᱨ ᱦᱤᱞᱳᱜ ᱥᱮᱛᱟᱜ 9 ᱠᱷᱚᱱᱟᱜ ᱦᱚᱞᱟᱱᱚᱜ ᱥᱮᱛᱟᱜ ᱫᱷᱟᱹᱵᱤᱡ ᱠᱷᱩᱵ ᱢᱟᱨᱟᱝ ᱫᱚᱨᱵᱟᱨ ᱦᱩᱭᱮᱱᱟ, ᱡᱟᱦᱟᱸ ᱫᱚ ᱪᱮᱫ ᱞᱮᱠᱟ ᱧᱤᱫᱟᱹ ᱧᱤᱫᱟᱹ ᱠᱚ ᱪᱮᱫ ᱞᱮᱠᱟ ᱠᱚ ᱛᱚᱯᱟ ᱞᱮᱫ ᱛᱟᱦᱮᱸᱫ, ᱚᱱᱠᱟ ᱜᱮ ᱢᱟᱦᱫᱮᱨ ᱦᱤᱞᱳᱜ ᱧᱤᱫᱟᱹ ᱵᱮᱲᱟ ᱜᱮ ᱚᱱᱠᱟ ᱟᱨᱦᱚᱸ ᱠᱚ ᱩᱴᱠᱟᱹᱣ ᱦᱚᱪᱚ ᱠᱮᱫ ᱠᱚᱣᱟ᱾ ᱯᱟᱥᱴᱚᱨ ᱢᱮᱛᱟ ᱫᱮᱭᱟ ᱠᱚ, ᱞᱚᱜᱚᱱ ᱩᱴᱠᱟᱹᱣᱮᱢ, ᱵᱟᱠᱷᱟᱱ ᱫᱚ ᱵᱮᱥ ᱠᱟᱛᱷᱟ ᱵᱟᱝ ᱦᱩᱭᱩᱜᱼᱟ, ᱱᱚᱝᱠᱟ ᱠᱚ ᱞᱟᱹᱭ ᱟᱫᱮᱭᱟ᱾ ᱥᱟᱶᱛᱮ ᱩᱱᱤ ᱨᱮᱱ ᱡᱟᱦᱟᱸ ᱛᱤᱱᱟᱹᱜ ᱟᱡ ᱨᱮᱱ ᱠᱷᱨᱤᱥᱴᱤᱭᱟᱱ ᱵᱷᱚᱠᱛᱚ ᱠᱚ ᱟᱹᱜᱩ ᱠᱟᱛᱮᱫ ᱚᱱᱟ ᱡᱟᱦᱟᱸ ᱨᱮ ᱚᱠᱟᱨᱮ ᱜᱚᱡ ᱦᱚᱲᱢᱚ ᱠᱚ ᱛᱚᱯᱟ ᱞᱮᱫ ᱛᱟᱭᱟ, ᱚᱠᱟᱨᱮ ᱜᱚᱡ ᱦᱚᱲᱢᱚ ᱠᱚ ᱛᱚᱯᱟ ᱞᱮᱫ ᱛᱟᱭᱟ ᱫᱟᱢᱯᱟᱲᱟ ᱨᱤᱱᱤᱡ ᱦᱚᱲᱟᱜ, ᱟᱨ ᱚᱸᱰᱮ ᱜᱮ ᱯᱩᱨᱟᱹ ᱞᱟ ᱩᱴᱠᱟᱹᱣ ᱠᱮᱫ ᱛᱟᱭᱟ ᱠᱚ ᱟᱡᱟᱜ ᱜᱚᱡ ᱦᱚᱲᱢᱚ᱾ 3 ᱫᱤᱱ ᱯᱚᱨᱮ ᱠᱚ ᱩᱰᱩᱠ ᱠᱮᱫ ᱛᱟᱭᱟ᱾ ᱟᱨ ᱯᱟᱥᱴᱚᱨ ᱯᱚᱪᱚᱡ ᱮ ᱪᱮᱥᱴᱟ ᱞᱮᱫ ᱛᱟᱦᱮᱸᱫ, ᱢᱮᱱᱠᱷᱟᱱ ᱯᱟᱥᱴᱚᱨ ᱵᱟᱭ ᱯᱚᱪᱚᱡ ᱫᱟᱲᱮᱭᱟᱜᱼᱟ᱾ ᱩᱱᱤ ᱤᱡ ᱡᱚᱝ ᱡᱚᱨᱭᱟ ᱡᱚᱝ ᱦᱚᱸ ᱚᱸᱰᱮ ᱜᱮ ᱦᱚᱲ ᱛᱟᱞᱟ ᱨᱮᱜᱮ ᱤᱡ ᱡᱚᱝ ᱡᱚᱨᱭᱟ ᱡᱚᱝ ᱦᱚᱸᱠᱚ ᱡᱚᱨᱭᱟ ᱡᱚᱝ, ᱦᱚᱲ ᱛᱟᱞᱟ ᱨᱮᱜᱮ ᱤᱡ ᱡᱚᱝ ᱡᱚᱨᱭᱟ ᱡᱚᱝ ᱦᱚᱸᱠᱚ ᱠᱟᱹᱢᱤ ᱪᱚ ᱞᱮᱫ ᱛᱟᱦᱮᱸᱫ᱾ ᱪᱮᱫᱟᱜ ᱥᱮ ᱟᱹᱰᱤᱜᱟᱱ ᱠᱷᱨᱤᱥᱴᱤᱭᱟᱱ ᱱᱚᱝᱠᱟ ᱡᱟᱦᱟᱸ ᱛᱤᱱᱟᱹᱜ ᱦᱚᱦᱚ ᱟᱹᱜᱩ ᱞᱮᱫ ᱠᱚ ᱛᱟᱦᱮᱸᱫ, ᱡᱷᱚᱛᱚ ᱮᱨᱟ ᱩᱨᱩ ᱠᱚ ᱢᱮᱥᱟ ᱠᱟᱛᱮ ᱠᱚ ᱦᱮᱡ ᱞᱮᱱ ᱛᱟᱦᱮᱸᱫ, ᱮᱨᱟ ᱩᱨᱩ ᱠᱚ ᱢᱮᱥᱟ ᱠᱟᱛᱮ ᱜᱮ ᱟᱨᱦᱚᱸ ᱠᱚ ᱫᱟᱹᱲ ᱨᱩᱣᱟᱹᱲ ᱮᱱᱟ᱾ ᱟᱨ ᱱᱚᱝᱠᱟ ᱠᱚ ᱯᱚᱪᱚᱡ ᱠᱚ ᱯᱚᱪᱚᱡ ᱮᱱᱟ, ᱟᱹᱰᱤᱜᱟᱱ ᱠᱚ ᱯᱚᱪᱚᱡ ᱮᱱᱟ᱾ ᱟᱨ ᱠᱤᱪᱷᱤ ᱜᱟᱱ ᱠᱷᱨᱤᱥᱴᱤᱭᱟᱱ ᱠᱚ ᱛᱟᱦᱮᱸ ᱞᱮᱱᱟ, ᱩᱱᱠᱩ ᱠᱚ ᱞᱟᱹᱭᱟ, ᱟᱞᱮ ᱫᱚᱞᱮ ᱡᱚᱢ ᱡᱟᱹᱛᱤᱜᱼᱟ᱾ ᱱᱚᱝᱠᱟᱱᱟᱜ ᱢᱤᱫᱴᱤᱡ ᱟᱹᱰᱤ ᱢᱟᱨᱟᱝ ᱱᱤᱭᱩᱡᱽ ᱢᱤᱫᱴᱤᱡ ᱵᱷᱟᱭᱨᱟᱞᱚᱜ ᱠᱟᱱᱟ᱾ ᱱᱚᱣᱟ ᱫᱚ ᱱᱟᱦᱟᱜ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱩᱲᱤᱚᱲᱟ ᱵᱚᱱᱚᱛ ᱜᱮᱱᱰᱟ ᱯᱩᱠᱷᱨᱤ ᱡᱤᱯᱤ ᱨᱮᱱᱟᱜ ᱵᱚᱭᱫᱚ ᱠᱚᱴᱷᱟ ᱟᱹᱛᱩ ᱨᱮ ᱢᱤᱫ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱢᱤᱫᱴᱤᱡ ᱮᱴᱟᱜ ᱴᱚᱞᱟ ᱨᱤᱱᱤᱡ ᱠᱷᱨᱤᱥᱴᱟᱱ ᱦᱮᱡ ᱠᱟᱛᱮᱫ ᱟᱡ ᱦᱚᱯᱨᱟ ᱡᱟᱶᱟᱭ ᱜᱚᱢᱠᱮ ᱛᱟᱠᱚ ᱚᱲᱟᱜ ᱨᱮ ᱜᱚᱡ ᱮᱱᱟᱭ᱾ ᱚᱱᱟ ᱤᱫᱤ ᱠᱷᱟᱹᱛᱤᱨ ᱟᱹᱰᱤ ᱢᱟᱨᱟᱝ ᱟᱹᱲᱡᱷᱟᱹᱣ ᱥᱨᱤᱥᱴᱤᱭᱮᱱᱟ᱾ ᱱᱤᱛ ᱫᱷᱟᱹᱵᱤᱡ ᱛᱮ ᱚᱱᱟ ᱨᱮᱱᱟᱜ ᱵᱤᱪᱟᱹᱨ ᱟᱹᱣᱨᱤ ᱛᱚᱯᱟᱜᱚᱜᱼᱟ᱾ ᱢᱮᱱᱠᱷᱟᱱ ᱚᱸᱰᱮᱱᱟᱜ ᱟᱯᱰᱮᱴ ᱡᱟᱦᱟᱸ ᱞᱮᱠᱟ ᱠᱷᱩᱫᱤᱨᱟᱢ ᱴᱩᱰᱩ ᱮᱢᱚᱜ ᱠᱟᱱ ᱛᱟᱦᱮᱸᱫ, ᱛᱮᱦᱮᱧ ᱫᱷᱟᱹᱵᱤᱡ ᱛᱮ ᱚᱱᱟ ᱨᱮᱱᱟᱜ ᱟᱯᱰᱮᱴ ᱵᱟᱭ ᱮᱢ ᱟᱠᱟᱫᱼᱟ᱾ ᱢᱮᱱᱠᱷᱟᱱ ᱪᱮᱫ ᱪᱤᱠᱟᱹᱜ ᱠᱟᱱᱟ ᱪᱮᱫ ᱵᱟᱝᱜᱮ, ᱟᱨ ᱠᱷᱨᱤᱥᱴᱟᱱ ᱠᱚᱣᱟᱜ ᱱᱤᱛᱚᱜ ᱵᱚᱦᱚᱜ ᱠᱷᱚᱱᱟᱜ ᱵᱟᱞᱵᱟ ᱫᱟᱜ ᱦᱤᱰᱤᱨ ᱦᱤᱰᱤᱨ ᱡᱚᱨᱚᱜ ᱠᱟᱱ ᱛᱟᱠᱚᱣᱟ ᱟᱨ ᱵᱚᱛᱚᱨ ᱛᱮ ᱠᱚᱲᱟᱢ ᱦᱚᱸ ᱫᱷᱟᱠ ᱫᱷᱟᱠᱚᱜ ᱠᱟᱱ ᱛᱟᱠᱚᱣᱟ, ᱡᱟᱦᱟᱸ ᱛᱤᱱᱟᱹᱜ ᱠᱚ ᱠᱷᱨᱤᱥᱴᱟᱱ ᱠᱟᱱᱟ᱾ ᱟᱨ ᱱᱮ ᱦᱟᱹᱞᱤ ᱜᱮ ᱱᱟᱦᱟᱜ ᱠᱷᱨᱤᱥᱴᱟᱱ ᱠᱚᱫᱚ ᱱᱟᱦᱟᱜ ᱮᱥᱴᱤ ᱡᱟᱦᱟᱸ ᱡᱩᱲᱩ ᱠᱚ ᱧᱟᱢᱟ, ᱚᱱᱟ ᱨᱮᱱᱟᱜ ᱡᱩᱲᱩ ᱵᱟᱝ ᱠᱚ ᱧᱟᱢ ᱫᱟᱲᱮᱭᱟᱜᱼᱟ᱾ ᱱᱚᱝᱠᱟᱱᱟᱜ ᱢᱤᱫᱴᱤᱡ ᱦᱩᱞᱥᱟᱹᱭ ᱟᱹᱰᱤ ᱢᱟᱨᱟᱝ ᱛᱟᱦᱮᱸ ᱫᱚᱦᱚᱜ ᱠᱟᱱᱟ᱾ ᱚᱠᱚᱭ ᱟᱡᱟᱜ ᱫᱷᱚᱨᱚᱢ ᱠᱷᱚᱱᱟᱜ ᱮᱴᱟᱜ ᱟᱠᱟᱱᱟ, ᱩᱱᱤ ᱫᱚ ᱥᱟᱱᱛᱟᱲᱟᱜ ᱡᱩᱲᱩ ᱥᱮ ᱮᱥᱴᱤ ᱨᱮᱱᱟᱜ ᱡᱩᱲᱩ ᱫᱚ ᱵᱟᱭ ᱦᱟᱛᱟᱣᱟ, ᱱᱚᱝᱠᱟᱱᱟᱜ ᱢᱤᱫᱴᱤᱡ ᱧᱮᱞᱚᱜ ᱠᱟᱱᱟ ᱱᱟᱦᱟᱜ᱾ ᱟᱨ ᱱᱚᱰᱮ ᱠᱷᱚᱱᱟᱜ ᱩᱭᱦᱟᱹᱨ ᱢᱟ, ᱡᱟᱦᱟᱸ ᱛᱤᱱᱟᱹᱜ ᱠᱷᱨᱤᱥᱴᱟᱱ ᱠᱟᱱᱟ ᱯᱮ, ᱟᱯᱮ ᱦᱚᱸ ᱦᱩᱸᱥᱤᱭᱟᱹᱨ᱾ ᱫᱮᱞᱟ ᱛᱚᱵᱮ, ᱚᱱᱟ ᱜᱮ ᱱᱟᱦᱟᱜ ᱡᱟᱦᱟᱸ ᱞᱮᱠᱟ ᱠᱷᱩᱫᱤᱨᱟᱢ ᱴᱩᱰᱩ ᱪᱮᱫ ᱞᱮᱠᱟᱭ ᱞᱟᱹᱭ ᱠᱟᱜᱼᱟ ᱟᱡᱟᱜ᱾ ᱛᱟᱞᱟ ᱧᱤᱫᱟᱹ ᱜᱩᱴᱮ 50 ᱥᱚᱢᱚᱭ ᱨᱮ ᱯᱟᱥᱴᱚᱨ ᱟᱨ ᱚᱲᱟᱜ ᱟᱥᱟᱢᱤ ᱱᱩᱭ ᱠᱷᱨᱤᱥᱴᱟᱱ ᱟᱠᱟᱱ ᱫᱚᱭ, ᱱᱩᱭ ᱮᱴᱟᱜ ᱜᱚᱨᱟᱢ ᱨᱤᱱᱤᱡ ᱱᱩᱭ ᱠᱤᱱ ᱞᱟ ᱛᱩᱫ ᱦᱚᱪᱚᱭᱮ ᱠᱟᱱᱟᱞᱮ᱾ ᱟᱨ ᱱᱩᱭ ᱯᱟᱥᱴᱚᱨ ᱦᱚᱸᱭ ᱫᱩᱲᱩᱵ ᱟᱠᱟᱱ ᱜᱮᱭᱟ, ᱱᱩᱭ ᱠᱩᱰᱤ ᱥᱟᱵ ᱠᱟᱛᱮ ᱞᱟᱸᱜᱟ ᱟᱠᱟᱱᱟᱭ᱾ ᱟᱨ ᱟᱹᱛᱩ ᱢᱚᱬᱮ ᱦᱚᱲ ᱠᱚᱦᱚᱸ ᱵᱟᱠᱚ ᱯᱩᱪᱩᱡ ᱮ ᱠᱟᱱᱟ᱾ ᱟᱨ ᱱᱩᱠᱤᱱ ᱞᱟ ᱦᱚᱪᱚᱭᱮ ᱠᱟᱱᱟ ᱠᱚ᱾ ᱟᱨ ᱱᱩᱭ ᱯᱟᱥᱴᱚᱨ ᱦᱚᱸ ᱢᱮᱱᱟᱭ ᱠᱟᱫᱮ, ᱱᱚᱜᱼᱚᱭ ᱞᱟᱭᱤᱴ ᱞᱟᱛᱟᱨ ᱨᱮ ᱡᱟᱦᱟᱸᱭ ᱧᱮᱞᱚᱜ ᱠᱟᱱ ᱛᱟᱵᱚᱱᱟ, ᱱᱩᱭ ᱫᱚ ᱯᱟᱥᱴᱚᱨ ᱠᱟᱱᱟᱭ ᱱᱟᱦᱟᱜ᱾ ᱟᱨ ᱵᱟᱠᱚ ᱯᱩᱪᱩᱡ ᱮᱭᱟ, ᱟᱨ ᱟᱹᱛᱩ ᱢᱟᱹᱡᱷᱤ ᱦᱚᱲ ᱠᱚᱠᱚ ᱞᱟᱹᱭᱟ ᱟᱨ ᱠᱚ ᱞᱟ ᱛᱩᱫ ᱦᱚᱪᱚᱭᱮᱭᱟ᱾ ᱱᱤᱭᱟᱹ ᱜᱮ ᱟᱹᱛᱩ ᱦᱚᱲ ᱢᱚᱬᱮ ᱦᱚᱲ ᱠᱚᱠᱚ ᱨᱟᱭᱮᱜᱼᱟ᱾ ᱚᱲᱟᱜ ᱫᱚ ᱚᱱᱠᱟ ᱫᱚ ᱟᱞᱚᱵᱤᱱ ᱤᱭᱟᱹᱭᱟ, ᱪᱮᱫᱟᱜ? ᱯᱟᱴ ᱵᱮᱲᱟ ᱠᱟᱱᱟ᱾ ᱯᱟᱴ ᱵᱮᱲᱟ ᱠᱟᱱᱟ᱾ ᱦᱮᱸ᱾ ᱟᱪᱪᱷᱟ, ᱯᱟᱴ ᱵᱮᱲᱟ ᱠᱟᱱᱟ᱾ ᱪᱮᱫᱟᱜ ᱠᱷᱨᱤᱥᱴᱟᱱ, ᱟᱹᱵᱤᱱ ᱢᱟ ᱯᱟᱴ ᱵᱮᱲᱟ ᱠᱟᱱ, ᱱᱚᱣᱟ ᱢᱟ ᱤᱭᱟᱹ ᱦᱩᱭᱩᱜ ᱠᱟᱱᱟ, ᱱᱚᱣᱟ ᱢᱟ ᱵᱩᱫᱩ ᱠᱚᱴᱟ ᱦᱩᱭᱩᱜ ᱠᱟᱱᱟ᱾ ᱦᱮᱸ᱾ ᱟᱨ ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱱᱚᱣᱟ ᱨᱟᱭ ᱵᱤᱱ ᱮᱢ ᱫᱟᱲᱮᱭᱟᱜᱼᱟ? ᱱᱚᱰᱮ ᱵᱤᱱ ᱵᱟᱲᱟᱭᱟ ᱛᱚ? ᱨᱟᱭ ᱫᱚ ᱟᱹᱞᱤᱧ ᱫᱚ ᱵᱟᱹᱞᱤᱧ ᱦᱟᱛᱟᱣᱟ᱾ ᱨᱟᱭ ᱫᱚ ᱵᱟᱝᱟ, ᱟᱞᱮ ᱡᱚᱛᱚ ᱦᱚᱲ ᱛᱮᱜᱮ ᱞᱮ ᱜᱟᱯᱟᱞᱢᱟᱨᱟᱣᱟ ᱪᱮᱫ ᱵᱚᱱ ᱪᱤᱠᱟᱹᱭᱟ᱾ ᱟᱫᱚ ᱢᱟᱹᱡᱷᱤ ᱤᱭᱟᱹ ᱛᱮᱦᱚᱸ ᱮᱱᱛᱮᱫ ᱟᱞᱮ ᱢᱟ ᱫᱷᱚᱨᱚᱢ ᱦᱟᱸᱜ ᱞᱮ ᱦᱟᱛᱟᱣ ᱟᱠᱟᱫ ᱠᱷᱟᱹᱛᱤᱨ ᱛᱮ, ᱟᱫᱚ ᱢᱟᱹᱡᱷᱤ ᱤᱭᱟᱹ ᱠᱚ ᱥᱟᱞᱟᱜ ᱫᱚ ᱚᱱᱠᱟ ᱪᱮᱫ ᱤᱭᱟᱹ ᱵᱟᱝᱟ᱾ ᱟᱫᱚ ᱢᱟᱹᱡᱷᱤ ᱠᱚᱫᱚ ᱮᱱᱛᱮᱫ ᱟᱵᱚ ᱥᱟᱨᱱᱟ ᱫᱷᱚᱨᱚᱢ ᱨᱮᱱ ᱢᱟᱹᱡᱷᱤ ᱠᱟᱱᱟ ᱠᱚ, ᱟᱠᱚᱣᱟᱜ ᱫᱷᱚᱨᱚᱢ ᱤᱫᱤ ᱠᱟᱛᱮ ᱮᱯᱞᱤᱠᱮᱥᱚᱱ ᱮᱢ ᱟᱠᱟᱱᱟ᱾ ᱦᱮᱸ? ᱮᱯᱞᱤᱠᱮᱥᱚᱱ᱾ ᱩᱱᱤ ᱦᱚᱸ ᱛᱚ, ᱩᱱᱤ ᱡᱟᱦᱟᱸ ᱛᱷᱟᱱᱟ ᱠᱷᱚᱱᱮ ᱦᱮᱡ ᱞᱮᱱᱟ, ᱩᱱᱤ ᱦᱚᱸ ᱮᱯᱷᱟᱭᱟᱨ ᱢᱟ ᱵᱟᱭ ᱞᱟᱹᱭᱮᱜᱼᱟ᱾ ᱢᱮᱱᱟ ᱛᱚ ᱮᱯᱷᱟᱭᱟᱨ ᱢᱟ ᱫᱚ ᱵᱟᱝᱟ, ᱮᱯᱞᱤᱠᱮᱥᱚᱱ᱾ ᱢᱟ ᱠᱩᱞᱤᱭᱟᱱᱟ, ᱯᱳᱥᱴ ᱢᱟ ᱜᱮᱸᱰᱟ ᱯᱩᱠᱷᱨᱤ, ᱟᱹᱛᱩ ᱵᱩᱭᱫᱩ ᱠᱚᱴᱷᱟ, ᱰᱤᱥᱴᱨᱤᱠᱴ ᱫᱚ ᱱᱟᱦᱟᱜ ᱢᱚᱭᱩᱨᱵᱷᱚᱸᱡᱽ᱾ ᱩᱱᱤ ᱫᱚ ᱫᱟᱢᱯᱟᱲᱟ ᱨᱤᱱᱤᱡ ᱠᱟᱱᱟᱭ, ᱱᱩᱭ ᱫᱚ ᱠᱷᱨᱤᱥᱴᱟᱱ ᱟᱠᱟᱱ ᱛᱟᱦᱮᱱ᱾ ᱟᱨ ᱢᱟᱱᱮ ᱠᱷᱨᱤᱥᱴᱟᱱ ᱦᱚᱲ ᱠᱟᱱᱟᱭ, ᱡᱮ ᱟᱡ ᱫᱚᱭ ᱠᱷᱨᱤᱥᱴᱟᱱ ᱟᱠᱟᱱᱟ, ᱟᱡ ᱟᱨ ᱟᱡ ᱵᱩᱰᱷᱤ, ᱟᱨ ᱦᱚᱯᱚᱱ ᱫᱚ ᱵᱟᱹᱠᱤᱱ ᱠᱷᱨᱤᱥᱴᱟᱱ ᱟᱠᱟᱱᱟ ᱠᱚ ᱞᱟᱹᱭᱚᱜ ᱠᱟᱱᱟ᱾ ᱚᱸᱰᱮ ᱠᱷᱚᱱ ᱱᱚᱰᱮ ᱱᱟᱦᱟᱜ ᱟᱡᱤᱡ ᱦᱚᱯᱚᱱ ᱮᱨᱟ ᱫᱚᱭ ᱦᱮᱡ ᱟᱠᱟᱱ ᱛᱟᱦᱮᱸᱫ ᱵᱩᱭᱫᱩ ᱠᱚᱴᱷᱟ, ᱱᱩᱠᱩ ᱦᱚᱸᱠᱚ ᱠᱷᱨᱤᱥᱴᱟᱱ ᱟᱠᱟᱱ ᱛᱟᱦᱮᱸᱫ᱾ ᱱᱩᱠᱩ ᱠᱚ ᱠᱷᱨᱤᱥᱴᱟᱱ ᱟᱠᱟᱱ ᱠᱷᱟᱱ ᱩᱱᱠᱩ ᱫᱚ ᱪᱮᱫ ᱠᱚ ᱪᱤᱠᱟᱹ ᱠᱮᱜᱼᱟ? ᱦᱟᱸᱰᱮ ᱱᱚᱰᱮᱱᱤᱡ ᱢᱟᱹᱡᱷᱤ ᱢᱮᱛᱟᱫ ᱠᱚᱣᱟ, ᱱᱩᱭ ᱢᱟ ᱱᱚᱰᱮ ᱜᱚᱡ ᱟᱠᱟᱱᱟ, ᱜᱩᱨ ᱟᱠᱟᱱᱟ᱾ ᱚᱠᱚᱭ ᱜᱚᱡ? ᱚᱠᱚᱭ ᱠᱷᱨᱤᱥᱴᱟᱱ ᱴᱟᱜ ᱜᱚᱡ ᱟᱠᱟᱱᱟ? ᱢᱟᱱᱮ ᱫᱟᱢᱯᱟᱲᱟ ᱨᱤᱱᱤᱡ ᱱᱟᱦᱟᱜ᱾ ᱫᱟᱢᱯᱟᱲᱟ ᱨᱤᱱᱤᱡ, ᱢᱟᱱᱮ ᱦᱟᱸᱰᱮᱱᱤᱡ ᱫᱟᱢᱯᱟᱲᱟ ᱨᱤᱱᱤᱡ ᱱᱚᱰᱮ ᱜᱚᱡ ᱟᱠᱟᱱᱟ? ᱦᱳᱭ, ᱵᱩᱫᱩ ᱠᱚᱴᱷᱟ ᱨᱮ ᱜᱚᱡ ᱟᱠᱟᱱᱟᱭ ᱱᱟᱦᱟᱜ᱾ ᱠᱚᱲᱟ ᱚᱲᱟᱜ ᱨᱮ ᱱᱟᱦᱟᱜ᱾ ᱩᱱᱤ ᱫᱚ ᱠᱩᱲᱤ ᱟᱡ ᱵᱟᱵᱟ ᱠᱟᱱᱟᱭ ᱱᱟᱦᱟᱜ, ᱫᱟᱢᱯᱟᱲᱟ ᱨᱤᱱᱤᱡ ᱡᱟᱦᱟᱸᱭ ᱜᱚᱡ ᱟᱠᱟᱱᱟ ᱱᱟᱦᱟᱜ, ᱩᱱᱤ ᱫᱚ ᱠᱩᱲᱤ ᱟᱡ ᱵᱟᱵᱟ ᱠᱟᱱᱟᱭ ᱱᱟᱦᱟᱜ᱾ ᱟᱨ ᱱᱚᱰᱮ ᱵᱚᱸᱜᱟ ᱛᱟᱞᱟᱭᱮᱱ ᱠᱷᱟᱱ ᱫᱚᱭ ᱟᱫᱚ ᱦᱟᱸᱰᱮ ᱵᱟᱝ ᱤᱫᱤ ᱠᱟᱛᱮᱫ ᱢᱟᱹᱡᱷᱤ ᱯᱟᱨᱜᱟᱱᱟ ᱠᱚ ᱫᱩᱲᱩᱵ ᱠᱟᱛᱮᱫ ᱱᱟᱦᱟᱜ ᱠᱚ ᱢᱮᱛᱟᱫ ᱠᱚᱣᱟ, ᱦᱟᱸᱰᱮ ᱤᱫᱤᱭᱮᱯᱮ᱾ ᱟᱨ ᱦᱟᱸᱰᱮ ᱡᱩᱫᱤ ᱠᱚ ᱡᱟᱦᱟᱸ ᱪᱤᱠᱟᱹ ᱯᱮ ᱠᱷᱟᱱ ᱫᱚ ᱱᱟᱦᱟᱜ ᱟᱞᱮ ᱞᱮ ᱜᱚᱲᱚ ᱞᱮ ᱮᱢᱟ ᱯᱮᱭᱟ᱾ ᱩᱱᱠᱩ ᱫᱚ ᱚᱱᱟ ᱠᱟᱛᱷᱟ ᱫᱚ ᱵᱟᱝ ᱠᱚ ᱟᱸᱡᱚᱢ ᱞᱮᱫᱼᱟ᱾ ᱵᱟᱝ ᱠᱚ ᱟᱸᱡᱚᱢ ᱞᱮᱫ ᱠᱷᱟᱱ ᱫᱚ ᱟᱫᱚ ᱛᱚᱯᱟ ᱠᱟᱫᱮᱭᱟ ᱠᱚ ᱯᱟᱥᱴᱚᱨᱟᱜ ᱫᱮᱦᱚ ᱵᱚᱲᱤ ᱛᱮ᱾ ᱯᱟᱥᱴᱚᱨ ᱢᱮᱱ ᱠᱮᱫ, "ᱚᱠᱚᱭ ᱪᱤᱠᱟᱹ ᱵᱚᱱᱟᱭᱟ ᱱᱚᱰᱮ ᱢᱮᱱᱟᱜ, ᱛᱚᱯᱟᱭᱮᱭᱟᱵᱚᱱ᱾" ᱟᱨ ᱩᱱᱠᱩ ᱦᱚᱯᱚᱱ ᱦᱚᱸᱠᱚ ᱢᱮᱱ ᱠᱮᱫᱼᱟ, "ᱛᱚᱯᱟᱭᱮᱭᱟᱵᱚᱱ᱾" ᱩᱱᱤ ᱯᱟᱥᱴᱚᱨ ᱫᱚ ᱚᱠᱟ ᱨᱤᱱᱤᱡ ᱠᱟᱱᱟ? ᱩᱱᱤ ᱫᱚ ᱯᱟᱴ ᱵᱮᱲᱟ ᱨᱤᱱᱤᱡ ᱠᱟᱱᱟ᱾ ᱚᱱᱟ ᱠᱚ ᱮᱥᱮᱫ ᱠᱟᱛᱮᱫ ᱩᱱᱤ ᱯᱟᱥᱴᱚᱨ ᱜᱮᱞᱮ ᱞᱟ ᱩᱰᱩᱠ ᱦᱚᱪᱚ ᱠᱟᱫᱮᱭᱟ, ᱯᱟᱥᱴᱚᱨ ᱞᱮ ᱞᱟ ᱦᱚᱪᱚ ᱠᱟᱫᱮᱭᱟ, ᱟᱨ ᱵᱚᱛᱚᱨ ᱛᱮ ᱤᱡ ᱦᱚᱸᱭ ᱤᱡ ᱩᱛᱟᱹᱨ ᱠᱮᱜᱼᱟ, ᱟᱨ ᱢᱟᱹᱡᱷᱤ ᱦᱚᱯᱚᱱ ᱠᱚᱦᱚᱸ ᱜᱷᱮᱨᱚ ᱠᱟᱛᱮᱫ ᱠᱚ ᱩᱰᱩᱠ ᱠᱟᱫᱟ᱾ ᱛᱟᱞᱟ ᱨᱮᱜᱮ ᱠᱚ ᱤᱡ ᱦᱚᱪᱚ ᱠᱮᱫᱟ, ᱫᱟᱹᱲ ᱦᱚᱸ ᱵᱟᱠᱚ ᱫᱟᱹᱲ ᱦᱚᱪᱚ ᱠᱮᱫᱟ᱾ ᱟᱨ ᱚᱱᱟ ᱦᱚᱸ ᱵᱚᱛᱚᱨ ᱠᱟᱛᱮᱫ ᱞᱟ ᱩᱰᱩᱠ ᱠᱮᱫ ᱟᱹᱜᱩ ᱠᱮᱫᱟ᱾ ᱱᱚᱝᱠᱟ ᱜᱷᱚᱴᱚᱱᱟ ᱦᱩᱭ ᱠᱟᱱᱟ᱾ ᱟᱨ ᱞᱮ ᱢᱮᱛᱟᱭ ᱠᱟᱱᱟ, "ᱜᱚᱡ ᱢᱮᱭᱟᱞᱮ, ᱟᱨ ᱢᱟ ᱱᱤᱛᱚᱜ ᱢᱟᱨᱟᱝ ᱵᱩᱨᱩ ᱥᱚᱭᱛᱟᱱᱮᱢ ᱞᱟᱹᱭ ᱞᱮᱜᱼᱟ, ᱢᱟᱨᱟᱝ ᱵᱩᱨᱩ ᱥᱚᱭᱛᱟᱱ ᱫᱚ, ᱢᱟᱨᱟᱝ ᱵᱩᱨᱩᱭ ᱟᱬᱜᱚᱭᱮᱱᱟ ᱟᱨ ᱢᱟᱨᱟᱝ ᱵᱩᱨᱩ ᱱᱤᱛ ᱫᱚᱭ ᱢᱤᱫᱮᱫ ᱞᱮᱭᱟ, ᱟᱨ ᱱᱤᱛ ᱫᱚ ᱤᱥᱚᱨ ᱵᱟᱵᱟ ᱚᱠᱟᱨᱮ ᱤᱫᱤᱭᱮᱫ ᱢᱟ, ᱢᱟ ᱤᱥᱚᱨ ᱟᱞᱞᱟ ᱦᱚᱦᱚᱣᱟᱭ ᱢᱮ", ᱢᱮᱛᱟᱭ ᱠᱟᱱᱟᱞᱮ, ᱵᱩᱡᱷᱟᱹᱣ᱾ ᱛᱟ ᱢᱟᱱᱮ ᱨᱚᱦᱮᱫ ᱟᱹᱰᱤ ᱦᱩᱭ ᱠᱟᱱᱟ, ᱢᱟᱱᱮ ᱟᱹᱰᱤ ᱵᱟᱝ ᱴᱷᱤᱠ᱾ ᱟᱨ ᱟᱹᱞᱤᱧ ᱦᱚᱸ ᱪᱤᱱᱛᱟ ᱩᱛᱟᱹᱨ ᱞᱤᱧ ᱦᱤᱡᱩᱜ ᱠᱟᱱᱟ᱾ ᱱᱮᱛᱟᱨ ᱛᱮᱦᱮᱧ ᱟᱨᱚ ᱫᱩᱥᱨᱟᱹ ᱪᱮᱫ ᱯᱩᱞᱤᱥ ᱠᱚ ᱦᱮᱡ ᱞᱮᱱᱟ, ᱪᱮᱫ ᱮᱢ ᱞᱟᱹᱭᱮᱫ ᱛᱟᱦᱮᱱ ᱟᱨᱚ? ᱦᱚᱸ, ᱯᱩᱞᱤᱥ ᱠᱚ ᱦᱮᱡ ᱞᱮᱱᱟ᱾ ᱯᱩᱞᱤᱥ ᱯᱨᱚᱥᱟᱥᱚᱱ ᱦᱚᱸᱠᱚ ᱢᱮᱱ ᱠᱮᱜᱼᱟ, ᱟᱯᱮᱭᱟᱜ ᱯᱚᱨᱚᱢᱯᱚᱨᱟ ᱨᱮ ᱚᱠᱟ ᱞᱮᱠᱟ ᱢᱮᱱᱟᱜᱼᱟ, ᱚᱱᱠᱟ ᱦᱩᱭ ᱫᱟᱲᱮᱭᱟᱜᱼᱟ᱾ ᱛᱚ ᱯᱩᱞᱤᱥᱟᱜ ᱨᱮᱠᱚᱨᱰᱤᱝ ᱦᱚᱸ ᱢᱮᱱᱟᱜᱼᱟ, ᱠᱤᱱᱛᱩ ᱚᱱᱟ ᱫᱚᱠᱚ ᱞᱟᱹᱭ ᱠᱮᱜᱼᱟ, ᱟᱞᱚᱯᱮ ᱤᱭᱟᱹ ᱦᱟᱛᱟᱲᱟ᱾ ᱫᱩᱦᱟᱨᱮ ᱧᱮᱞ ᱦᱩᱭᱩᱜ ᱠᱟᱱᱟ᱾ ᱱᱚᱣᱟ ᱫᱚ ᱮᱠᱪᱩᱭᱮᱞᱤ ᱟᱵᱚᱣᱟᱜ ᱫᱚ ᱠᱟᱥᱴᱚᱢᱟᱨᱤ ᱞᱚ ᱠᱟᱱᱟ ᱥᱮ? ᱠᱟᱥᱴᱚᱢᱟᱨᱤ ᱞᱚ ᱠᱟᱱᱟ᱾ ᱩᱱᱠᱩ ᱠᱚ ᱢᱮᱱᱮᱫᱼᱟ, ᱡᱩᱫᱤ ᱟᱯᱮ ᱯᱮ ᱯᱷᱳᱱ ᱨᱩᱣᱟᱹᱲ ᱠᱮᱜᱼᱟ ᱠᱚ, ᱡᱷᱚᱜᱽᱲᱟ ᱡᱷᱟᱹᱱᱴᱤ ᱵᱟᱭ ᱪᱟᱵᱟᱜ ᱠᱟᱱ ᱠᱷᱟᱱ ᱩᱱᱠᱩ ᱧᱤᱨ ᱮᱱᱟ ᱠᱚ ᱯᱩᱞᱤᱥ᱾ ᱟᱨ ᱚᱸᱰᱮ ᱠᱷᱚᱱ ᱩᱱᱠᱩ ᱠᱚ ᱪᱟᱞᱟᱣᱮᱱ ᱠᱷᱟᱱ ᱛᱟᱭᱚᱢ ᱟᱨᱦᱚᱸ ᱠᱚ ᱯᱷᱳᱱ ᱠᱮᱜᱼᱟ, ᱟᱯᱮ ᱡᱩᱫᱤ ᱛᱮᱦᱮᱧ ᱯᱮ ᱢᱮᱱᱮᱫ ᱛᱮᱦᱮᱧ, ᱵᱟᱠᱷᱟᱱ ᱛᱮᱦᱮᱧ ᱵᱟᱝ ᱠᱟᱛᱮ ᱜᱟᱯᱟ ᱥᱮᱛᱟᱜ ᱨᱮᱦᱚᱸ ᱩᱴᱷᱟᱹᱣ ᱦᱚᱪᱚ ᱠᱚᱯᱮ ᱟᱨ ᱤᱫᱤ ᱦᱚᱪᱚ ᱠᱚᱯᱮ, ᱱᱚᱝᱠᱟ ᱠᱤᱱ ᱞᱟᱹᱭ ᱠᱮᱜᱼᱟ᱾ ᱛᱟᱦᱞᱮ ᱚᱸᱰᱮ ᱠᱷᱚᱱ ᱯᱟᱣᱟᱨ ᱞᱮ ᱧᱟᱢ ᱠᱮᱜᱼᱟ, ᱫᱩᱲᱩᱵ ᱠᱮᱫᱮᱭᱟᱞᱮ ᱟᱨ ᱨᱚᱯᱚᱲ ᱠᱮᱫᱮᱭᱟᱞᱮ᱾ ᱡᱟᱦᱟᱸᱭ ᱠᱷᱨᱤᱥᱴᱟᱱ ᱠᱚ ᱛᱟᱦᱮᱸ ᱠᱟᱱᱟ, ᱡᱚᱛᱚᱭ ᱦᱚᱦᱚ ᱟᱹᱜᱩ ᱞᱮᱫ ᱢᱤᱢᱤᱫᱴᱟᱝ, ᱡᱚᱛᱚ ᱩᱱᱠᱩ ᱮᱨᱟ ᱩᱨᱩ ᱥᱟᱵ ᱠᱟᱛᱮ ᱚᱠᱟ ᱠᱚ ᱥᱮᱱ ᱫᱚᱠᱚ ᱫᱟᱹᱲ ᱠᱮᱜᱼᱟ ᱵᱚᱛᱚᱨ ᱛᱮ, ᱟᱨ ᱵᱟᱫ ᱵᱟᱹᱠᱤ ᱫᱚᱠᱚ ᱞᱟᱹᱭ ᱠᱮᱜᱼᱟ, ᱡᱚᱢ ᱡᱩᱛᱮᱜᱼᱟ ᱞᱮ ᱢᱮᱱᱛᱮ, ᱱᱚᱣᱟ ᱠᱟᱛᱷᱟ ᱦᱚᱸᱠᱚ ᱞᱟᱹᱭ ᱠᱮᱜᱼᱟ᱾ ᱟᱨ ᱟᱫᱚ ᱩᱱᱤ ᱟᱥᱟᱢᱤ ᱦᱚᱯᱚᱱ ᱦᱟᱸᱜ ᱚᱠᱚᱭ ᱦᱚᱧᱦᱟᱨ ᱛᱮᱫ ᱦᱟᱲᱟᱢᱮ ᱦᱩᱭᱩᱜ ᱛᱟᱭᱟ ᱩᱱᱤ, ᱟᱨ ᱟᱡ ᱵᱟᱵᱟ ᱟᱨ ᱱᱩᱭ ᱯᱟᱥᱴᱚᱨ ᱛᱟᱠᱚ, ᱱᱩᱠᱩ ᱯᱮ ᱦᱚᱲ ᱛᱮᱠᱚ ᱞᱟ ᱩᱰᱩᱠ ᱠᱮᱫᱮᱭᱟ᱾ ᱟᱨ ᱚᱱᱟ ᱞᱟ ᱩᱰᱩᱠ ᱨᱮᱱᱟᱜ ᱪᱮᱛᱟᱱ ᱨᱮᱜᱮ ᱠᱚ ᱤᱡ ᱦᱚᱪᱚ ᱠᱮᱫᱮᱭᱟ, ᱵᱚᱛᱚᱨ ᱛᱮᱜᱮ ᱤᱡ ᱫᱟᱜ ᱩᱰᱩᱠ ᱮᱱ ᱛᱟᱭᱟ᱾ ᱧᱮᱞ ᱫᱟᱲᱮᱭᱟᱜ ᱠᱟᱱᱟ, ᱱᱮᱜᱼᱮ ᱱᱤᱱᱟᱹᱜ ᱜᱮ ᱤᱡ ᱫᱟᱲᱮᱭᱟᱫᱟᱭ ᱩᱱᱤ᱾ ᱱᱚᱣᱟ ᱦᱚᱸ ᱱᱩᱭ ᱪᱟᱞᱟᱣ ᱮᱱᱟ, ᱦᱟᱸᱰᱮᱱ ᱠᱚ ᱢᱟᱹᱡᱷᱤ ᱵᱟᱵᱟ ᱛᱩᱞᱩᱡ ᱨᱚᱯᱚᱲᱚᱜ ᱦᱩᱭᱩᱜ ᱨᱮᱱᱟᱜ ᱠᱟᱛᱷᱟ ᱞᱮ ᱫᱩᱲᱩᱵ ᱞᱮ ᱞᱟᱹᱭ ᱟᱫᱮ ᱛᱟᱦᱮᱸᱫ ᱩᱱᱤ ᱦᱚᱯᱚᱱ᱾ ᱢᱮᱱᱠᱷᱟᱱ ᱯᱟᱥᱴᱚᱨ ᱟᱨ ᱩᱱᱤ ᱦᱚᱯᱚᱱ ᱫᱚ ᱮᱱᱛᱮᱫ ᱟᱥᱟᱢᱤ ᱚᱠᱟ ᱨᱤᱱᱤᱡ ᱜᱚᱡ ᱟᱠᱟᱱᱟ, ᱚᱸᱰᱮᱱ ᱠᱚ ᱦᱚᱯᱚᱱ, ᱢᱟᱹᱡᱷᱤ ᱦᱚᱯᱚᱱ ᱠᱚ ᱟᱨ ᱤᱭᱟᱹ ᱠᱚ ᱵᱟᱝ ᱟᱹᱜᱩ ᱠᱟᱛᱮᱫ ᱟᱹᱠᱤᱱ ᱫᱚ FIR ᱮᱢ ᱠᱟᱛᱮᱫ ᱯᱩᱞᱤᱥ ᱟᱹᱜᱩ ᱠᱟᱛᱮᱫ ᱠᱤᱱ ᱦᱮᱡ ᱞᱮᱱᱟ ᱢᱮᱱᱛᱮ᱾ ᱱᱚᱣᱟ ᱦᱚᱸ ᱢᱤᱫᱴᱟᱝ ᱟᱹᱰᱤ ᱢᱟᱨᱟᱝ ᱤᱭᱟᱹ ᱠᱷᱚᱵᱚᱨ ᱤᱭᱟᱹ᱾ ᱦᱳᱭ, ᱵᱟᱝ᱾ ᱪᱟᱸᱫᱚ ᱛᱤᱱᱟᱹᱜ? ᱛᱤᱱ, ᱪᱟᱨ, ᱯᱟᱸᱪ ᱜᱷᱚᱨ ᱵᱟᱝ ᱫᱚᱠᱚ ᱠᱷᱨᱤᱥᱴᱟᱱ ᱮᱱᱟ᱾ ᱟᱨ ᱫᱚ ᱵᱟᱠᱚ ᱦᱮᱡ ᱞᱮᱱᱟ᱾ ᱱᱚᱛᱮᱱ ᱩᱱᱤ ᱫᱚ ᱠᱷᱨᱤᱥᱴᱟᱱ ᱫᱷᱚᱨᱚᱢ ᱜᱮ ᱦᱟᱱᱛᱮ ᱨᱮᱦᱚᱸᱭ ᱤᱫᱤ ᱟᱠᱟᱫ ᱛᱟᱦᱮᱸᱫ᱾ ᱩᱱᱤ ᱜᱮ ᱦᱮᱡ ᱠᱟᱛᱮᱫ ᱜᱚᱡ ᱜᱩᱨ ᱞᱮᱱ ᱠᱷᱟᱹᱛᱤᱨ ᱱᱚᱰᱮ ᱜᱚᱡ ᱞᱮᱱᱟᱭ᱾ ᱟᱨ ᱱᱚᱰᱮ ᱜᱚᱡ ᱜᱩᱨ ᱠᱟᱛᱮᱫ ᱜᱮ ᱱᱟᱦᱟᱜ ᱩᱱᱤ ᱯᱷᱟᱫᱟᱨ, ᱱᱚᱰᱮᱱᱤᱡ ᱯᱷᱟᱫᱟᱨ ᱜᱮ ᱱᱟᱦᱟᱜ ᱢᱮᱱ ᱠᱟᱛᱮᱫ ᱫᱮᱣ ᱵᱟᱹᱫᱩᱨᱤ ᱤᱭᱟᱹ ᱞᱮᱠᱟ ᱠᱟᱛᱮᱫ ᱱᱟᱦᱟᱜ ᱠᱚ ᱤᱭᱟᱹ ᱞᱮᱫᱼᱟ᱾ ᱱᱩᱭ ᱫᱚ ᱚᱠᱚᱭ ᱚᱠᱚᱭ ᱛᱮᱠᱚ ᱞᱟ ᱩᱰᱩᱠ ᱠᱟᱱᱟ ᱱᱩᱭ ᱫᱚ? ᱱᱩᱭ ᱫᱚᱠᱚ ᱞᱟ ᱩᱰᱩᱠᱮ ᱠᱟᱱᱟ ᱤᱭᱟᱹ᱾ ᱛᱤᱱᱟᱹᱜ ᱦᱚᱲ ᱛᱮᱠᱚ ᱞᱟ ᱩᱰᱩᱠᱮ ᱠᱟᱱᱟ? ᱯᱮ ᱦᱚᱲ ᱛᱮᱜᱮ ᱠᱚ ᱞᱟ ᱩᱰᱩᱠᱮ ᱠᱟᱱᱟ᱾ ᱛᱤᱥ ᱨᱮ, ᱢᱟᱱᱮ ᱱᱩᱭ ᱛᱤᱥ ᱠᱚ ᱛᱚᱯᱟ ᱞᱮᱫᱮᱭᱟ ᱱᱩᱭ ᱫᱚ? ᱱᱩᱭ ᱫᱚᱠᱚ ᱛᱚᱯᱟ ᱞᱮᱫᱮᱭᱟ 13 ᱛᱟᱹᱨᱤᱠᱷ ᱵᱟᱝ ᱫᱚ᱾